ᱢᱤᱫ ᱫᱚᱢ ᱛᱮ ᱵᱟᱯᱮ ᱥᱚᱨᱦᱟᱭ ᱫᱟᱲᱮᱭᱟᱜ ᱠᱟᱱᱟ ᱟᱨ ᱱᱚᱛᱮ ᱪᱷᱩᱴᱤ ᱯᱮ ᱠᱷᱚᱡᱚᱜ ᱠᱟᱱᱟ᱾ ᱵᱚᱠᱟ ᱥᱟᱱᱛᱟᱞ, ᱡᱟᱦᱟᱸᱭ ᱫᱚ 3 ᱡᱟᱱᱩᱣᱟᱨᱤ ᱯᱮ ᱥᱚᱨᱦᱟᱭᱚᱜ ᱠᱟᱱᱟ, ᱡᱟᱦᱟᱸᱭ ᱫᱚ 6 ᱡᱟᱱᱩᱣᱟᱨᱤ ᱯᱮ ᱥᱚᱨᱦᱟᱭᱚᱜ ᱠᱟᱱᱟ, ᱡᱟᱦᱟᱸᱭ ᱫᱚ 8-10 ᱡᱟᱱᱩᱣᱟᱨᱤ ᱯᱮ ᱥᱚᱨᱦᱟᱭᱚᱜ ᱠᱟᱱᱟ, ᱡᱟᱦᱟᱸᱭ ᱫᱚ 13 ᱡᱟᱱᱩᱣᱟᱨᱤ ᱦᱚᱸᱯᱮ ᱥᱚᱨᱦᱟᱭᱚᱜ ᱠᱟᱱᱟ, ᱡᱟᱦᱟᱸᱭ ᱫᱚ 16 ᱡᱟᱱᱩᱣᱟᱨᱤ ᱦᱚᱸᱯᱮ ᱥᱚᱨᱦᱟᱭᱚᱜ ᱠᱟᱱᱟ, ᱡᱟᱦᱟᱸᱭ ᱫᱚ 19 ᱡᱟᱱᱩᱣᱟᱨᱤ ᱦᱚᱸᱯᱮ ᱥᱚᱨᱦᱟᱭᱚᱜ ᱠᱟᱱᱟ, ᱡᱟᱦᱟᱸ ᱫᱚ ᱥᱟᱠᱨᱟᱛ ᱯᱟᱨᱚᱢ ᱠᱟᱛᱮ ᱦᱚᱸᱯᱮ ᱥᱚᱨᱦᱟᱭᱚᱜ ᱠᱟᱱᱟ᱾ ᱟᱨ ᱱᱚᱛᱮ ᱦᱮᱢᱚᱱᱛ ᱥᱚᱨᱮᱱ ᱯᱮ ᱢᱮᱛᱟᱣᱟᱭ ᱠᱟᱱᱟ ᱠᱤ ᱵᱚᱞᱮ ᱪᱷᱩᱴᱤ ᱵᱟᱢ ᱮᱢᱟᱣᱟᱞᱮ ᱠᱟᱱᱟ, ᱦᱟᱱᱟ ᱱᱚᱣᱟ ᱫᱤᱱ ᱨᱮᱯᱮ ᱥᱚᱨᱦᱟᱭᱚᱜ ᱠᱷᱟᱡ ᱫᱚ ᱪᱷᱩᱴᱤ ᱫᱚ ᱚᱠᱟ ᱠᱷᱚᱱᱮ ᱮᱢᱟᱣᱟᱯᱮᱭᱟ? ᱯᱩᱨᱟᱹ ᱡᱟᱱᱩᱣᱟᱨᱤ ᱨᱮ ᱯᱨᱚᱛᱮᱠ ᱫᱤᱱ ᱯᱮ ᱥᱚᱨᱦᱟᱭᱚᱜ ᱠᱟᱱᱟ, ᱯᱩᱨᱟᱹ ᱢᱟᱹᱦᱱᱟᱹ ᱨᱮᱭᱟᱜ ᱪᱷᱩᱴᱤ ᱮᱢᱟᱣᱟᱯᱮᱭᱟ ᱥᱮ ᱪᱮᱫ? ᱦᱮᱢᱚᱱᱛ ᱥᱚᱨᱮᱱ ᱫᱚᱭ ᱵᱚᱠᱟ ᱜᱮᱭᱟ? मूर्ख समझना बंद कर दीजिए। ᱱᱩᱭ ᱫᱚ ᱵᱟᱭ ᱵᱚᱠᱟᱣᱟ᱾ ᱦᱮᱢᱚᱱᱛ ᱥᱚᱨᱮᱱ ᱫᱚᱭ ᱱᱟᱯᱟᱭ ᱜᱮᱭᱟ, ᱦᱮᱢᱚᱱᱛ ᱥᱚᱨᱮᱱ ᱫᱚᱭ ᱢᱚᱡᱽ ᱜᱮᱭᱟ᱾ ᱟᱯᱮ ᱯᱮ ᱵᱚᱠᱟᱣᱟ, ᱟᱯᱮ ᱥᱟᱱᱟᱢ ᱦᱚᱲ ᱯᱮ ᱵᱚᱠᱟᱣᱟ᱾ कुछ भी, कुछ भी। ᱪᱮᱫᱟᱜ ᱥᱮ ᱯᱩᱨᱟᱹ ᱢᱟᱹᱦᱱᱟᱹ ᱫᱤᱱ ᱥᱚᱦᱨᱟᱭ ᱯᱮ ᱢᱟᱱᱟᱣ ᱮᱫᱟ ᱟᱨ ᱟᱯᱮ ᱱᱚᱰᱮ ᱥᱚᱨᱦᱟᱭ ᱨᱮᱭᱟᱜ ᱪᱷᱩᱴᱤ ᱯᱮ ᱠᱷᱚᱡᱚᱜ ᱠᱟᱱᱟ᱾ ᱢᱮᱱᱠᱷᱟᱱ ᱟᱵᱚ ᱥᱟᱱᱛᱟᱞ ᱠᱚᱣᱟᱜ ᱦᱚᱸ ᱟᱹᱰᱤ ᱞᱟᱹᱴᱩ ᱫᱳᱥ ᱢᱮᱱᱟᱜ ᱛᱟᱵᱚᱱᱟ᱾ ᱡᱩᱫᱟᱹ ᱡᱩᱫᱟᱹ ᱫᱤᱱ ᱨᱮᱵᱚᱱ ᱯᱚᱨᱚᱵᱚᱜ ᱠᱟᱱ ᱞᱮᱠᱟᱛᱮ ᱦᱮᱢᱚᱱᱛ ᱥᱚᱨᱮᱱ ᱦᱚᱸ ᱪᱷᱩᱴᱤ ᱵᱟᱭ ᱮᱢ ᱫᱟᱲᱮᱭᱟᱵᱚᱱ ᱠᱟᱱᱟ᱾ ᱛᱚ ᱚᱱᱟᱜᱮ ᱱᱤᱛᱟᱜ ᱵᱷᱤᱰᱤᱭᱳ ᱨᱮᱫᱚ ᱵᱚᱱ ᱜᱟᱞᱢᱟᱨᱟᱣᱟ᱾ ᱥᱟᱹᱨᱤᱜᱮ ᱟᱵᱚ ᱪᱷᱩᱴᱤ ᱵᱟᱭ ᱮᱢ ᱫᱟᱲᱮᱭᱟᱵᱚᱱ ᱠᱟᱱᱟ, ᱚᱱᱟ ᱤᱭᱟᱹᱛᱮ ᱟᱵᱚᱣᱟᱜ ᱦᱚᱸ ᱥᱮ ᱩᱱᱤᱭᱟᱜ ᱦᱚᱸ ᱟᱹᱰᱤ ᱡᱟᱹᱥᱛᱤ ᱫᱤᱠᱠᱟᱛ ᱯᱟᱲᱟᱣ ᱟᱵᱚᱱ ᱠᱟᱱᱟ᱾ ᱟᱨ ᱡᱩᱫᱤ ᱱᱚᱣᱟ ᱯᱚᱨᱚᱵᱽ ᱨᱮᱜᱮ ᱥᱚᱨᱦᱟᱭ ᱪᱷᱩᱴᱤ ᱵᱟᱵᱚᱱ ᱧᱟᱢ ᱮᱫᱟ, ᱛᱚ ᱟᱵᱚ ᱥᱟᱱᱛᱟᱞ ᱠᱚᱣᱟᱜ ᱫᱚ ᱟᱹᱰᱤ ᱞᱟᱹᱴᱩ ᱚᱯᱚᱢᱟᱱ ᱦᱩᱭᱩᱜ ᱛᱟᱵᱚᱱᱟ ᱡᱮ ᱥᱚᱨᱦᱟᱭ ᱨᱮ ᱟᱯᱮ ᱪᱷᱩᱴᱤ ᱵᱟᱯᱮ ᱧᱟᱢ ᱮᱫᱟ᱾ ᱵᱟᱡᱮ ᱦᱚᱲ ᱟᱵᱚ ᱟᱹᱰᱤ ᱡᱟᱹᱥᱛᱤ ᱠᱚ ᱞᱟᱸᱫᱟ ᱟᱵᱚᱱᱟ᱾ ᱟᱨ ᱡᱩᱫᱤ ᱟᱵᱚ ᱢᱤᱫ ᱫᱚᱢ ᱛᱮᱵᱚᱱ ᱥᱚᱨᱦᱟᱭ ᱞᱮᱱᱠᱷᱟᱱ ᱥᱟᱹᱨᱤᱜᱮ ᱯᱟᱥᱮᱡ ᱟᱵᱚ ᱪᱷᱩᱴᱤ ᱵᱚᱱ ᱧᱟᱢᱟ᱾ ᱛᱚ ᱫᱮᱞᱟ ᱵᱚᱱ ᱥᱟᱹᱨᱤᱭᱟᱜ ᱪᱮᱫ ᱠᱟᱱᱟ ᱚᱱᱟ ᱵᱚᱱ ᱯᱟᱸᱡᱟ ᱞᱮᱜᱮ᱾ ᱥᱟᱹᱨᱤᱭᱟᱜ ᱫᱚ ᱱᱚᱣᱟ ᱠᱟᱱᱟ ᱵᱚᱭᱦᱟ, ᱟᱵᱚ ᱥᱚᱨᱦᱟᱭ ᱯᱚᱨᱚᱵᱽ ᱢᱤᱫ ᱫᱚᱢ ᱛᱮ ᱵᱟᱵᱚᱱ ᱢᱟᱱᱟᱣ ᱮᱫᱟ᱾ ᱪᱟᱦᱮ ᱵᱟᱝᱜᱟᱞ ᱥᱮᱫ ᱦᱩᱭᱮᱱ, ᱪᱟᱦᱮ ᱩᱲᱤᱥᱥᱟ ᱥᱮᱫ ᱦᱩᱭᱮᱱ, ᱪᱟᱦᱮ ᱟᱥᱟᱢ ᱥᱮᱫ ᱦᱩᱭᱮᱱ, ᱪᱟᱦᱮ ᱟᱵᱚ ᱡᱷᱟᱲᱠᱷᱚᱸᱰ ᱨᱮᱜᱮ, ᱪᱟᱦᱮ ᱟᱵᱚ ᱥᱟᱱᱛᱟᱞ ᱯᱟᱨᱜᱟᱱᱟ ᱨᱮᱜᱮ᱾ ᱪᱮᱫᱟᱜ ᱥᱮ ᱟᱵᱚ ᱡᱩᱫᱟᱹ ᱡᱩᱫᱟᱹ ᱥᱚᱨᱦᱟᱭ ᱵᱚᱱ ᱢᱟᱱᱟᱣ ᱮᱫᱟ᱾ ᱚᱱᱟ ᱨᱮᱫᱚ ᱥᱚᱨᱠᱟᱨ ᱦᱚᱸ ᱠᱚᱱᱯᱷᱤᱭᱩᱡᱽ ᱜᱮ ᱢᱮᱱᱟᱭᱟ ᱠᱤ ᱵᱚᱞᱮ ᱚᱠᱚᱭᱴᱟᱜ ᱫᱚ ᱪᱷᱩᱴᱤᱧ ᱮᱢᱟᱣ ᱠᱚᱣᱟ ᱟᱨ ᱚᱠᱚᱭᱴᱟᱜ ᱫᱚ ᱵᱟᱹᱧ ᱮᱢᱟᱣ ᱠᱚᱣᱟ᱾ ᱚᱱᱟ ᱞᱮᱠᱟᱛᱮ ᱟᱵᱚ ᱥᱚᱨᱠᱟᱨ ᱦᱚᱸ ᱪᱷᱩᱴᱤ ᱵᱟᱭ ᱮᱢ ᱫᱟᱲᱮᱭᱟᱵᱚᱱ ᱠᱟᱱᱟ, ᱪᱮᱫᱟᱜ ᱥᱮ ᱟᱵᱚ ᱢᱤᱫ ᱫᱚᱢ ᱛᱮ ᱵᱟᱵᱚᱱ ᱥᱚᱨᱦᱟᱭᱚᱜ ᱠᱟᱱᱟ᱾ ᱟᱨ ᱡᱩᱫᱤ ᱢᱤᱫ ᱫᱚᱢ ᱛᱮᱵᱚᱱ ᱥᱚᱨᱦᱟᱭ ᱞᱮᱱᱠᱷᱟᱱ ᱟᱵᱚ ᱪᱷᱩᱴᱤ ᱮᱢ ᱠᱮᱵᱚᱱᱟ᱾ ᱡᱟᱦᱟᱸ ᱛᱤᱱᱟᱹᱜ ᱜᱮ ᱟᱵᱚᱨᱮᱱ ᱥᱚᱨᱠᱟᱨᱤ ᱠᱚᱨᱢᱚᱪᱟᱨᱤ ᱢᱮᱱᱟᱜ ᱠᱚ ᱛᱟᱵᱚᱱ ᱥᱮ ᱥᱚᱨᱠᱟᱨᱤ ᱚᱯᱷᱤᱥᱟᱨ ᱠᱚ ᱢᱮᱱᱟᱜ ᱠᱚ ᱛᱟᱵᱚᱱ ᱥᱮ ᱡᱟᱦᱟᱸᱭ ᱜᱮ ᱯᱨᱟᱭᱵᱷᱮᱴ ᱥᱮᱠᱴᱚᱨ ᱨᱮᱠᱚ ᱠᱟᱹᱢᱤᱭᱮᱫ ᱠᱟᱱ ᱛᱟᱵᱚᱱ ᱥᱮ ᱡᱟᱦᱟᱸᱭ ᱯᱷᱮᱠᱴᱨᱤ ᱠᱚᱨᱮ ᱢᱚᱡᱫᱩᱨ ᱠᱚ ᱠᱟᱹᱢᱤᱭᱮᱫ ᱠᱟᱱ ᱛᱟᱵᱚᱱ, ᱡᱩᱫᱤ ᱟᱵᱚ ᱯᱩᱨᱟᱹ ᱵᱷᱟᱨᱚᱛ ᱫᱤᱥᱚᱢ ᱨᱮᱱ 10 ᱠᱷᱚᱡ 13 ᱡᱟᱱᱩᱣᱟᱨᱤ ᱫᱷᱟᱹᱵᱤᱡ ᱡᱩᱫᱤ ᱜᱚᱴᱟ ᱢᱤᱫ ᱫᱚᱢ ᱛᱮᱵᱚᱱ ᱥᱚᱨᱦᱟᱭ ᱠᱚᱜ ᱠᱮᱭᱟ, ᱛᱚ ᱦᱩᱭ ᱫᱟᱲᱮ ᱠᱚᱜᱼᱟ ᱯᱩᱨᱟᱹ ᱵᱟᱡᱟᱨ ᱦᱚᱸ ᱯᱟᱥᱮᱡ ᱵᱚᱱᱫᱚ ᱛᱟᱦᱮᱸ ᱠᱚᱜ ᱠᱮᱭᱟ ᱥᱮ ᱥᱠᱩᱞ ᱦᱚᱸ ᱯᱩᱨᱟᱹ ᱵᱚᱱᱫᱚ ᱜᱮ ᱛᱟᱦᱮᱸ ᱠᱚᱜ ᱠᱮᱭᱟ᱾ ᱟᱜᱟᱨ ᱡᱩᱫᱤ ᱟᱵᱚᱨᱮᱱ ᱥᱚᱨᱠᱟᱨᱤ ᱚᱯᱷᱤᱥᱟᱨ ᱥᱮ ᱥᱚᱨᱠᱟᱨᱤ ᱠᱚᱨᱢᱚᱪᱟᱨᱤ ᱜᱮ ᱵᱟᱠᱚ ᱥᱮᱱ ᱠᱚᱜ ᱛᱟᱵᱚᱱᱟ, ᱛᱚ ᱚᱸᱰᱮ ᱥᱚᱨᱠᱟᱨ ᱦᱚᱸ ᱛᱷᱚᱲᱟ ᱜᱟᱱᱮ ᱦᱩᱫᱤᱥ ᱠᱮᱭᱟ᱾ ᱚᱱᱟ ᱛᱮᱦᱚᱸ ᱚᱱᱠᱟ ᱞᱮᱠᱟᱛᱮ ᱥᱚᱨᱠᱟᱨ ᱟᱵᱚ ᱪᱷᱩᱴᱤ ᱮᱢ ᱫᱟᱲᱮ ᱠᱮᱵᱚᱱᱟ᱾ ᱚᱱᱠᱟ ᱜᱮ ᱡᱩᱫᱤ ᱯᱨᱟᱭᱵᱷᱮᱴ ᱥᱮᱠᱴᱚᱨ ᱨᱮᱦᱚᱸ ᱥᱟᱱᱟᱢ ᱢᱤᱫ ᱫᱚᱢ ᱛᱮ ᱪᱷᱩᱴᱤ ᱠᱚ ᱦᱟᱛᱟᱣ ᱠᱮᱭᱟ ᱟᱨ ᱥᱟᱱᱟᱢ ᱦᱚᱲ ᱡᱩᱫᱤ ᱠᱚ ᱟᱵᱥᱮᱱᱴ ᱠᱮᱭᱟ, ᱛᱚ ᱚᱸᱰᱮᱱᱟᱜ ᱦᱚᱸ 2 ᱫᱤᱱ ᱞᱟᱹᱜᱤᱫ ᱥᱮ 3 ᱫᱤᱱ ᱞᱟᱹᱜᱤᱫ ᱯᱷᱮᱠᱴᱨᱤ ᱦᱚᱸ ᱵᱚᱱᱫᱚ ᱦᱩᱭ ᱫᱟᱲᱮ ᱠᱚᱜ ᱠᱮᱭᱟ᱾ ᱡᱮᱭᱥᱮ ᱴᱟᱴᱟ ᱠᱳᱢᱯᱟᱱᱤ ᱨᱮᱦᱚᱸ ᱟᱹᱰᱤ ᱡᱟᱹᱥᱛᱤ ᱟᱵᱚ ᱦᱚᱲ ᱚᱯᱷᱤᱥᱟᱨ ᱢᱮᱱᱟᱜ ᱠᱚᱣᱟ, ᱦᱚᱲ ᱦᱚᱯᱚᱱ ᱟᱹᱰᱤ ᱡᱟᱹᱥᱛᱤ ᱢᱚᱡᱽᱫᱩᱨ ᱠᱚ ᱠᱟᱹᱢᱤᱭᱮᱫ ᱠᱟᱱ ᱛᱟᱵᱚᱱᱟ᱾ ᱡᱩᱫᱤ ᱚᱱᱟ ᱫᱤᱱ ᱮᱠᱫᱚᱢ ᱜᱮ ᱵᱟᱠᱚ ᱪᱟᱞᱟᱜ ᱛᱟᱵᱚᱱᱟ, ᱛᱚᱵᱮ ᱠᱷᱟᱱ ᱫᱚ ᱪᱷᱩᱴᱤ ᱮᱢ ᱜᱮ ᱦᱩᱭᱩᱜ ᱠᱟᱱ ᱛᱟᱭᱟ, ᱪᱮᱫᱟᱜ ᱥᱮ ᱚᱱᱟ ᱫᱚ ᱦᱚᱲ ᱮᱨᱤᱭᱟ ᱠᱟᱱᱟ᱾ ᱚᱱᱠᱟ ᱜᱮ ᱱᱚᱛᱮ ᱫᱷᱟᱱᱵᱟᱫᱽ ᱥᱮᱫ ᱦᱚᱸ ᱡᱟᱦᱟᱸ ᱠᱚᱞᱤᱭᱟᱨᱤ ᱨᱮᱠᱚ ᱠᱟᱹᱢᱤ ᱛᱟᱦᱮᱱᱟ, ᱩᱱᱠᱩ ᱦᱚᱸ ᱡᱩᱫᱤ ᱢᱤᱫ ᱫᱚᱢ ᱛᱮᱠᱚ ᱟᱵᱥᱮᱱᱴ ᱠᱮᱭᱟ, ᱛᱚ ᱚᱸᱰᱮ ᱦᱚᱸ ᱪᱷᱩᱴᱤ ᱮᱢ ᱞᱟᱹᱠᱛᱤ ᱛᱟᱦᱮᱸ ᱠᱚᱜ ᱛᱟᱭᱟ᱾ ᱛᱚ ᱱᱚᱝᱠᱟ ᱞᱮᱠᱟᱛᱮ ᱟᱵᱚᱣᱟᱜ ᱟᱹᱰᱤ ᱞᱟᱹᱴᱩ ᱥᱮ ᱟᱹᱰᱤ ᱢᱟᱨᱟᱝ ᱫᱳᱥ ᱢᱮᱱᱟᱜ ᱛᱟᱵᱚᱱᱟ ᱠᱤ ᱟᱵᱚ ᱢᱤᱫ ᱫᱚᱢ ᱛᱮ ᱥᱚᱨᱦᱟᱭ ᱵᱟᱵᱚᱱ ᱢᱟᱱᱟᱣ ᱮᱫᱟ᱾ ᱟᱨ ᱱᱚᱣᱟ ᱤᱭᱟᱹ ᱛᱮᱜᱮ ᱥᱚᱨᱠᱟᱨ ᱴᱷᱮᱱ ᱦᱚᱸ ᱪᱮᱫ ᱯᱨᱚᱵᱷᱟᱵᱽ ᱜᱮ ᱵᱟᱝ ᱯᱟᱲᱟᱜ ᱠᱟᱱᱟ, ᱡᱟᱦᱟᱱᱟᱜ ᱯᱨᱮᱥᱟᱨ ᱜᱮ ᱵᱟᱭ ᱧᱟᱢ ᱮᱫᱟ, ᱵᱟᱭ ᱵᱩᱡᱷᱟᱹᱣ ᱫᱟᱲᱮᱭᱟᱜ ᱠᱟᱱᱟ ᱠᱤ ᱚᱠᱚᱭ ᱛᱤᱱ ᱥᱚᱢᱚᱭ ᱠᱚ ᱥᱚᱨᱦᱟᱭᱚᱜ ᱠᱟᱱᱟ᱾ ᱦᱮᱢᱚᱱᱛ ᱥᱚᱨᱮᱱ ᱟᱡ ᱵᱟᱧᱪᱟᱜ ᱞᱟᱹᱜᱤᱫ ᱦᱚᱸ ᱥᱮ ᱟᱡ ᱦᱚᱸ ᱟᱹᱫᱤᱵᱟᱹᱥᱤ ᱠᱟᱱ ᱞᱮᱠᱟᱛᱮ 1 ᱫᱤᱱ ᱥᱮ 2 ᱫᱤᱱ ᱪᱷᱩᱴᱤ ᱮᱢᱚᱜ ᱨᱮᱭᱟᱜ ᱥᱚᱱᱢᱟᱱ ᱫᱚᱦᱚ ᱫᱚᱨᱠᱟᱨ ᱛᱟᱦᱮᱸ ᱠᱟᱱ ᱛᱟᱭᱟ᱾ ᱡᱮᱭᱥᱮ ᱠᱤ ᱢᱮᱱ ᱫᱟᱲᱮᱭᱟᱜ ᱠᱮᱭᱟ ᱠᱤ ᱱᱚᱣᱟ ᱦᱤᱞᱳᱜ ᱫᱚ ᱟᱵᱚ ᱥᱚᱨᱦᱟᱭ ᱧᱩᱛᱩᱢ ᱛᱮ ᱪᱷᱩᱴᱤ ᱠᱟᱱᱟ, ᱟᱯᱮ ᱫᱚ ᱡᱟᱦᱟᱸ ᱛᱤᱥ ᱜᱮᱯᱮ ᱥᱚᱨᱦᱟᱭᱚᱜ, ᱪᱮᱫᱟᱜ ᱥᱮ ᱤᱧ ᱫᱚ ᱥᱚᱨᱠᱟᱨ ᱠᱟᱹᱱᱟᱹᱧ ᱟᱨ ᱤᱧᱟᱹᱜ ᱯᱷᱟᱨᱡᱽ ᱫᱚᱧ ᱱᱤᱵᱷᱟᱣ ᱠᱟᱛᱤᱧᱟ᱾ ᱟᱨ ᱚᱱᱠᱟ ᱞᱮᱠᱟᱛᱮ ᱩᱱᱤ 2-3 ᱫᱤᱱ ᱨᱮᱭᱟᱜ ᱪᱷᱩᱴᱤ ᱮᱢ ᱠᱮᱵᱚᱱᱟ᱾ ᱟᱹᱰᱤ ᱜᱟᱱ ᱦᱚᱲ ᱠᱚ ᱢᱮᱱ ᱛᱟᱦᱮᱱᱟ ᱠᱤ ᱦᱟᱱᱛᱮ ᱱᱟᱛᱮ 1 ᱢᱟᱹᱦᱱᱟᱹ ᱠᱟᱛᱮ ᱠᱚ ᱢᱟᱱᱟᱣ ᱮᱫᱟ, 2 ᱢᱟᱹᱦᱱᱟᱹ ᱜᱟᱱ ᱫᱚ ᱚᱠᱚᱭ ᱦᱚᱸ ᱪᱷᱩᱴᱤ ᱵᱟᱭ ᱮᱢ ᱫᱟᱲᱮᱭᱟᱜᱼᱟ᱾ ᱢᱮᱱᱠᱷᱟᱱ 2 ᱢᱟᱹᱦᱱᱟᱹ ᱪᱷᱩᱴᱤ ᱵᱟᱭ ᱮᱢ ᱫᱟᱲᱮᱭᱟᱜ ᱨᱮᱦᱚᱸ ᱛᱚ 2 ᱫᱤᱱ ᱨᱮᱭᱟᱜ ᱫᱚ ᱪᱷᱩᱴᱤ ᱮᱢ ᱫᱟᱲᱮ ᱠᱚᱜ ᱜᱮᱭᱟ᱾ ᱪᱮᱫᱟᱜ ᱥᱮ ᱫᱤᱠᱩ ᱪᱷᱚᱴ ᱯᱩᱡᱟᱹ ᱨᱮᱜᱮ ᱩᱱᱤ 2 ᱫᱤᱱ ᱨᱮᱭᱟᱜ ᱪᱷᱩᱴᱤ ᱮᱢᱟ ᱠᱚ ᱠᱟᱱᱟ, ᱟᱨ ᱫᱤᱠᱩ ᱪᱷᱚᱴ ᱯᱩᱡᱟᱹ ᱥᱚᱢᱚᱭ ᱩᱱᱠᱩ ᱢᱤᱫ ᱫᱚᱢ ᱛᱮᱠᱚ ᱯᱩᱡᱟᱹᱜ ᱠᱟᱱᱟ, ᱥᱮ ᱫᱩᱨᱜᱟᱹ ᱯᱩᱡᱟᱹ ᱥᱚᱢᱚᱭ ᱦᱚᱸ ᱡᱚᱠᱷᱚᱱ ᱩᱱᱠᱩ ᱠᱚ ᱯᱩᱡᱟᱹᱜ ᱠᱟᱱᱟ ᱛᱚ ᱩᱱᱠᱩ 4 ᱫᱤᱱ ᱨᱮᱭᱟᱜ ᱥᱚᱢᱚᱭ ᱮᱢᱟ ᱠᱚ ᱠᱟᱱᱟ, ᱪᱷᱩᱴᱤ ᱮᱢᱟ ᱠᱚ ᱠᱟᱱᱟ᱾ ᱟᱨ ᱟᱵᱚ ᱱᱚᱰᱮ ᱥᱚᱨᱦᱟᱭᱚᱜ ᱠᱟᱱᱟ ᱵᱚᱱ, ᱩᱱ ᱥᱚᱢᱚᱭ ᱫᱚ ᱪᱷᱩᱴᱤ ᱵᱟᱭ ᱮᱢ ᱫᱟᱲᱮᱭᱟᱵᱚᱱ ᱠᱟᱱᱟ, ᱟᱨ 1 ᱫᱤᱱ ᱨᱮᱭᱟᱜ ᱦᱚᱸ ᱪᱷᱩᱴᱤ ᱵᱟᱭ ᱮᱢ ᱫᱟᱲᱮᱭᱟᱵᱚᱱ ᱠᱟᱱᱟ᱾ ᱟᱨ ᱫᱤᱠᱩ ᱢᱟ ᱟᱨᱦᱚᱸ ᱚᱱᱠᱟ ᱟᱭᱢᱟ ᱮᱢᱟᱱ ᱛᱮᱭᱟᱜ ᱯᱚᱨᱚᱵᱽ ᱢᱮᱱᱟᱜ ᱛᱟᱠᱚᱣᱟ, ᱠᱟᱹᱴᱤᱡ ᱠᱟᱹᱴᱤᱡ ᱯᱚᱨᱚᱵᱽ ᱨᱮᱦᱚᱸ ᱩᱱᱤ ᱪᱷᱩᱴᱤ ᱮᱢᱟ ᱠᱚ ᱠᱟᱱᱟ᱾ ᱦᱤᱱᱫᱩ ᱠᱚ ᱥᱮ ᱢᱩᱥᱚᱞᱢᱟᱱ ᱠᱚ ᱢᱤᱫ ᱫᱚᱢ ᱨᱮ ᱠᱟᱹᱴᱤᱡ ᱠᱟᱹᱴᱤᱡ ᱯᱚᱨᱚᱵᱽ ᱨᱮᱦᱚᱸ ᱪᱷᱩᱴᱤ ᱮᱢ ᱫᱟᱲᱮᱭᱟᱠᱚ ᱠᱟᱱᱟ᱾ ᱛᱚ ᱟᱵᱚ ᱢᱟ ᱟᱵᱚᱨᱮᱱ ᱥᱚᱨᱠᱟᱨ, ᱟᱵᱚᱣᱟᱜ ᱥᱚᱨᱠᱟᱨ ᱠᱟᱱ ᱛᱟᱵᱚᱱ, 1-2 ᱫᱤᱱ ᱦᱚᱸ ᱪᱷᱩᱴᱤ ᱵᱟᱭ ᱮᱢ ᱫᱟᱲᱮ ᱠᱮᱵᱚᱱᱟ᱾ ᱦᱟᱹᱛᱤ ᱞᱮᱠᱟᱱ ᱯᱚᱨᱚᱵᱽ ᱨᱮ 1 ᱫᱤᱱ ᱦᱚᱸ ᱟᱵᱚ ᱪᱷᱩᱴᱤ ᱵᱟᱭ ᱮᱢ ᱫᱟᱲᱮᱭᱟᱵᱚᱱ ᱠᱟᱱᱟ, ᱛᱚ 2-3 ᱫᱤᱱ ᱨᱮᱭᱟᱜ ᱫᱚ ᱪᱤᱠᱟᱛᱮ ᱮᱢ ᱫᱟᱲᱮᱭᱟᱵᱚᱱᱟ? ᱢᱮᱱᱠᱷᱟᱱ ᱱᱚᱣᱟ ᱨᱮ ᱟᱵᱚᱣᱟᱜ ᱟᱹᱰᱤ ᱢᱟᱨᱟᱝ ᱫᱳᱥ ᱢᱮᱱᱟᱜ ᱛᱟᱵᱚᱱᱟ᱾ ᱪᱮᱫ ᱠᱷᱟᱹᱛᱤᱨ ᱛᱮ ᱟᱵᱚ ᱪᱷᱩᱴᱤ ᱵᱟᱭ ᱮᱢᱟᱵᱚᱱ ᱠᱟᱱᱟ ᱟᱨ ᱪᱮᱫ ᱠᱷᱟᱹᱛᱤᱨ ᱛᱮ ᱟᱵᱚ ᱢᱤᱫ ᱫᱚᱢ ᱛᱮ ᱯᱚᱨᱚᱵᱽ ᱵᱟᱝᱵᱚᱱ ᱢᱟᱱᱟᱣ ᱮᱫᱟ? ᱟᱨ ᱪᱷᱩᱴᱤ ᱠᱚ ᱠᱷᱚᱡᱚᱜ ᱠᱟᱱ ᱨᱮᱦᱚᱸ ᱪᱮᱫᱟᱜ ᱵᱟᱠᱚ ᱱᱮᱰᱟ ᱜᱚᱴᱟᱭᱮᱫᱟ ᱠᱤ ᱟᱵᱚ ᱢᱤᱫ ᱫᱚᱢ ᱛᱮᱵᱚᱱ ᱱᱮᱰᱟᱭ ᱥᱮ ᱢᱤᱫ ᱫᱚᱢ ᱛᱮᱵᱚᱱ ᱥᱚᱦᱨᱟᱭᱚᱜ ᱟᱨ ᱢᱤᱫ ᱫᱚᱢ ᱛᱮ ᱜᱚᱴᱟ ᱫᱤᱥᱚᱢ ᱨᱮᱱ ᱵᱚᱱ ᱥᱚᱦᱨᱟᱭᱚᱜᱼᱟ, ᱯᱚᱨᱚᱵᱚᱜᱼᱟ? ᱟᱵᱚ ᱡᱩᱫᱤ ᱢᱤᱫ ᱫᱚᱢ ᱛᱮ ᱥᱚᱦᱨᱟᱭ ᱞᱮᱱᱠᱷᱟᱱ ᱵᱚᱱ, ᱥᱚᱦᱨᱟᱭ ᱯᱚᱨᱚᱵᱽ ᱞᱮᱠᱟᱛᱮ ᱩᱱᱤ ᱦᱚᱸ ᱯᱨᱮᱥᱟᱨ ᱮ ᱧᱟᱢᱟ ᱟᱨ ᱩᱱᱤ ᱯᱨᱮᱥᱟᱨ ᱵᱟᱝ ᱯᱟᱲᱟᱣᱟᱭ ᱠᱟᱱ ᱞᱮᱠᱟᱛᱮ ᱩᱱᱤ ᱪᱷᱩᱴᱤ ᱵᱟᱭ ᱮᱢ ᱫᱟᱲᱮᱭᱟᱵᱚᱱ ᱠᱟᱱᱟ᱾ ᱩᱱᱤ ᱦᱚᱸ ᱟᱞᱜᱟ ᱜᱮ ᱵᱩᱡᱷᱟᱹᱣ ᱮᱫᱟ, ᱚᱱᱟ ᱤᱭᱟᱹᱛᱮ ᱩᱱᱤ ᱪᱷᱩᱴᱤ ᱵᱟᱭ ᱮᱢ ᱫᱟᱲᱮᱭᱟᱵᱚᱱ ᱠᱟᱱᱟ᱾ ᱛᱚ ᱵᱚᱭᱦᱟ ᱠᱚ, ᱟᱯᱮ ᱠᱚᱴᱷᱮᱱ ᱱᱤᱭᱟᱹ ᱜᱤᱧ ᱱᱮᱦᱚᱨᱚᱜᱼᱟ ᱠᱤ ᱵᱚᱞᱮ ᱫᱮᱱ ᱟᱵᱚ ᱢᱤᱫ ᱛᱮ ᱵᱚᱱ ᱡᱩᱢᱤᱫᱚᱜ ᱟᱨ ᱢᱤᱫ ᱛᱮ ᱥᱚᱝᱜᱚᱴᱷᱚᱱ ᱵᱚᱱ ᱫᱚᱦᱚᱭ ᱛᱟᱵᱚᱱ ᱟᱨ ᱢᱤᱫ ᱫᱚᱢ ᱛᱮᱵᱚᱱ ᱱᱮᱰᱟ ᱜᱚᱴᱟᱭ ᱛᱟᱵᱚᱱ, ᱛᱟᱠᱤ ᱥᱚᱨᱠᱟᱨ ᱦᱚᱸ ᱟᱵᱚ ᱪᱷᱩᱴᱤ ᱮᱢ ᱫᱟᱲᱮᱭᱟᱵᱚᱱ ᱟᱨ ᱯᱩᱨᱟᱹ ᱫᱤᱥᱚᱢ ᱨᱮ ᱢᱤᱫ ᱫᱚᱢ ᱛᱮ ᱡᱮᱥᱮᱱ ᱥᱚᱨᱦᱟᱭ ᱢᱟ ᱦᱩᱭ ᱠᱚᱜ ᱛᱟᱵᱚᱱ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹ ᱠᱚᱜᱮ ᱛᱟᱦᱮᱸ ᱠᱟᱱ ᱛᱟᱵᱚᱱᱟ᱾ ᱟᱨ ᱡᱟᱦᱟᱸᱭ ᱠᱚ ᱡᱩᱫᱤ ᱵᱟᱯᱮ ᱞᱟᱭᱤᱠ ᱠᱟᱜ ᱛᱟᱵᱚᱱᱟ, ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾ ᱢᱟ ᱮᱱᱠᱷᱟᱱ ᱢᱩᱪᱟᱹᱫ ᱡᱚᱦᱟᱨ᱾